ᱛᱮᱦᱮᱧ ᱫᱚ ᱠᱟᱱᱟ 30 ᱡᱩᱱ ᱟᱨ ᱦᱩᱞ ᱢᱟᱦᱟ ᱥᱮ ᱨᱟᱱᱟᱡᱚᱛ ᱢᱟᱦᱟ ᱵᱚᱱ ᱢᱮᱱ ᱦᱚᱪᱚᱭᱮᱫ ᱠᱟᱱ, ᱟᱨ ᱱᱚᱣᱟ ᱥᱟᱱᱛᱷᱟᱞ ᱠᱚᱞᱚᱱᱤ ᱨᱮᱱᱟᱜ ᱦᱟᱨᱟᱯᱩᱛᱟᱹ ᱵᱷᱟᱨᱤᱜᱩᱲᱤ ᱵᱚᱞ ᱯᱷᱤᱞᱰ ᱨᱮ ᱦᱩᱭᱩᱜ ᱠᱟᱱᱟ, ᱱᱚᱣᱟ ᱠᱚ ᱢᱟᱱᱟᱣᱮᱫ ᱠᱟᱱᱟ᱾ ᱟᱫᱚ ᱤᱧ ᱦᱚᱸ ᱵᱟᱹᱧ ᱦᱮᱡ ᱵᱟᱲᱟᱣ ᱠᱟᱱᱟ ᱥᱮ ᱵᱟᱹᱧ ᱥᱮᱞᱮᱫ ᱵᱟᱲᱟᱣ ᱠᱟᱱᱟ, ᱟᱨ ᱯᱷᱟᱥᱴ ᱴᱟᱭᱤᱢ ᱜᱮ ᱱᱚᱣᱟ 30 ᱡᱩᱱ ᱦᱩᱞ ᱢᱟᱦᱟ ᱯᱨᱳᱜᱨᱟᱢ ᱨᱮᱧ ᱥᱮᱞᱮᱫᱚᱜ ᱠᱟᱱᱟ᱾ ᱛᱚᱵᱮ ᱟᱞᱮ ᱦᱚᱸ ᱱᱚᱜᱼᱚᱭ ᱴᱳᱴᱳ ᱜᱟᱹᱰᱤ ᱛᱮᱞᱮ ᱢᱚᱦᱰᱟᱣ ᱠᱟᱱᱟ, ᱟᱨ ᱛᱷᱚᱲᱟ ᱜᱟᱱ ᱪᱟᱞᱟᱜ ᱥᱚᱢᱚᱭ ᱨᱮᱱᱟᱜ ᱵᱷᱤᱭᱩ ᱦᱚᱸᱧ ᱩᱫᱩᱜ ᱯᱮᱭᱟ᱾ ᱥᱟᱶ ᱥᱚᱸᱜᱮ ᱛᱮ ᱚᱸᱰᱮ ᱟᱵᱚ ᱵᱚᱱ ᱧᱮᱞ ᱧᱟᱢᱟ ᱡᱮ ᱱᱟᱣᱟ ᱜᱮ ᱥᱤᱫᱩ ᱠᱟᱹᱱᱩᱣᱟᱜ ᱢᱩᱨᱛᱤ ᱥᱮ ᱥᱴᱮᱪᱩ ᱚᱸᱰᱮ ᱵᱚᱱ ᱧᱮᱞᱟ ᱱᱟᱦᱟᱜ, ᱟᱨ ᱛᱮᱦᱮᱧ ᱜᱮ ᱚᱱᱟ ᱨᱮᱱᱟᱜ ᱳᱯᱮᱱᱤᱝ ᱦᱚᱸ ᱦᱩᱭᱩᱜᱼᱟ᱾ ᱟᱨ ᱚᱱᱟ ᱠᱚᱦᱚᱸ ᱡᱚᱛᱚ ᱤᱧ ᱵᱷᱤᱰᱤᱭᱳ ᱨᱮ ᱠᱟᱵᱷᱟᱨ ᱨᱮᱱᱟᱜ ᱤᱧ ᱠᱩᱨᱩᱢᱩᱴᱩᱭᱟ᱾ ᱟᱨ ᱚᱱᱟ ᱞᱟᱹᱜᱤᱫ ᱛᱮ ᱱᱚᱣᱟ ᱵᱷᱤᱰᱤᱭᱳ ᱠᱚᱢᱯᱞᱤᱴ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱡᱚᱛᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱦᱚᱪᱚ ᱯᱮ ᱨᱮᱱᱟᱜ ᱤᱧ ᱠᱩᱨᱩᱢᱩᱴᱩᱭᱟ ᱥᱚᱨᱴ ᱧᱚᱜ ᱛᱮ᱾ ᱟᱫᱚ ᱟᱹᱰᱤ ᱵᱳᱨᱤᱝ ᱫᱚ ᱵᱟᱹᱧ ᱵᱳᱨᱤᱝ ᱦᱚᱪᱚ ᱯᱮᱭᱟ ᱱᱚᱣᱟ ᱵᱷᱤᱰᱤᱭᱳ ᱨᱮ, ᱛᱚ ᱚᱱᱟ ᱞᱟᱹᱜᱤᱫ ᱛᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱧᱮᱞᱮᱫ ᱠᱚᱜᱮᱭᱟ ᱵᱚᱱ ᱰᱟᱦᱟᱨ ᱨᱮ ᱢᱤᱫ ᱵᱟᱨ ᱦᱚᱲ ᱥᱟᱭᱠᱮᱞ ᱠᱚᱛᱮ, ᱜᱟᱹᱰᱤ ᱠᱚᱛᱮ ᱟᱨ ᱴᱳᱴᱳ ᱠᱚᱛᱮ ᱟᱨ ᱮᱢᱟᱱ ᱠᱚ ᱪᱟᱞᱟᱜ ᱠᱟᱱᱟ᱾ ᱟᱨ ᱚᱱᱟ ᱟᱭᱰᱤᱭᱟ ᱛᱮᱜᱮ ᱟᱞᱮ ᱞᱮ ᱵᱩᱡᱷᱟᱹᱣᱮᱫ ᱠᱟᱱᱟ ᱡᱮ ᱛᱮᱦᱮᱧ ᱫᱚ ᱟᱹᱰᱤ ᱫᱷᱟᱢᱟᱠᱟ ᱥᱮ ᱟᱹᱰᱤ ᱵᱷᱤᱲ ᱜᱮ ᱱᱟᱦᱟᱜ ᱚᱸᱰᱮ ᱦᱩᱭᱩᱜᱼᱟ᱾ ᱟᱫᱚ ᱟᱞᱮ ᱦᱚᱸ ᱯᱷᱟᱥᱴ ᱴᱟᱭᱤᱢ ᱞᱮ ᱮᱠᱥᱯᱞᱳᱨᱟ ᱱᱟᱦᱟᱜ ᱚᱱᱟ ᱪᱮᱫ ᱦᱩᱭᱩᱜᱼᱟ ᱚᱸᱰᱮ, ᱵᱟᱞᱮ ᱵᱟᱰᱟᱭᱟ᱾ ᱟᱹᱰᱤ ᱮᱠᱥᱟᱭᱴᱮᱰ ᱜᱮᱭᱟᱞᱮ ᱡᱮ ᱯᱟᱹᱦᱤᱞ ᱫᱷᱟᱣ ᱞᱮ ᱥᱮᱴᱮᱨᱚᱜ ᱠᱟᱱᱟ ᱥᱮ ᱥᱮᱞᱮᱫᱚᱜ ᱠᱟᱱᱟᱞᱮ ᱚᱱᱟ ᱴᱷᱟᱹᱭ ᱨᱮ᱾ ᱛᱚᱵᱮ ᱪᱮᱫ ᱦᱩᱭᱩᱜᱼᱟ ᱞᱟᱦᱟ ᱥᱮᱫ ᱵᱷᱤᱰᱤᱭᱳ ᱧᱮᱞ ᱛᱟᱵᱚᱱ ᱯᱮ, ᱧᱮᱞ ᱤᱫᱤᱭᱟᱵᱚᱱ᱾ ᱱᱚᱣᱟ ᱦᱩᱞ ᱢᱟᱦᱟ ᱱᱚᱣᱟ ᱥᱟᱱᱛᱷᱟᱞ ᱠᱚᱞᱚᱱᱤ ᱨᱮᱫᱚ ᱯᱟᱥᱮᱡ ᱚᱱᱠᱟ ᱢᱟᱨᱟᱝ ᱧᱚᱜ ᱛᱮ ᱥᱮ ᱞᱟᱹᱴᱩ ᱧᱚᱜ ᱛᱮᱫᱚ ᱵᱟᱠᱚ ᱮᱨᱮᱧᱡᱽ ᱟᱠᱟᱫᱼᱟ, ᱵᱟᱠᱚ ᱦᱩᱭ ᱦᱚᱪᱚ ᱵᱟᱲᱟ ᱟᱠᱟᱫᱼᱟ᱾ ᱛᱚᱵᱮ ᱯᱟᱹᱦᱤᱞ ᱫᱷᱟᱣ ᱜᱮ ᱯᱟᱥᱮᱡ ᱱᱚᱣᱟ ᱥᱟᱱᱛᱷᱟᱞ ᱠᱚᱞᱚᱱᱤ ᱨᱮᱱᱟᱜ ᱱᱚᱣᱟ ᱵᱷᱟᱹᱨᱤᱜᱩᱲᱤ ᱦᱟᱨᱟᱯᱩᱛᱟᱹ ᱨᱮ ᱦᱩᱭᱩᱜ ᱠᱟᱱᱟ᱾ ᱟᱫᱚ ᱧᱮᱞ ᱟᱵᱚᱱ ᱪᱮᱫ ᱦᱩᱭᱩᱜ ᱠᱟᱱᱟ, ᱞᱟᱦᱟ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱱᱚᱜᱼᱚᱭ ᱱᱤᱛᱚᱜ ᱱᱮᱥᱱᱟᱞ ᱦᱟᱭᱣᱮ ᱞᱮ ᱛᱤᱭᱳᱜ ᱠᱟᱜᱼᱟ, ᱟᱨ ᱱᱚᱸᱰᱮ ᱠᱷᱚᱱ ᱟᱨ ᱛᱷᱚᱲᱟ ᱡᱤᱞᱤᱧ ᱞᱮ ᱥᱮᱱ ᱞᱮᱱᱠᱷᱟᱱ ᱜᱮ ᱚᱱᱟ ᱚᱠᱟ ᱴᱷᱮᱱ ᱠᱚ ᱢᱟᱱᱟᱣᱮᱫ ᱠᱟᱱ ᱦᱩᱞ ᱢᱟᱦᱟ, ᱚᱸᱰᱮ ᱞᱮ ᱥᱮᱴᱮᱨᱚᱜ ᱠᱟᱱᱟ᱾ ᱛᱚᱵᱮ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ, ᱟᱨ ᱤᱧ ᱞᱟᱦᱟ ᱥᱮᱫ ᱤᱧ ᱩᱫᱩᱜ ᱟᱯᱮᱭᱟ ᱪᱮᱫ ᱠᱚ ᱦᱩᱭᱩᱜ ᱠᱟᱱᱟ᱾ ᱱᱚᱜᱼᱚᱭ ᱱᱤᱛᱚᱜ ᱫᱚ ᱢᱚᱴᱟᱢᱩᱴᱤ 100 ᱥᱮ 150 ᱢᱤᱴᱟᱨ ᱯᱷᱟᱨᱟᱠ ᱨᱮ ᱢᱮᱱᱟᱜ ᱞᱮᱭᱟ ᱚᱠᱟ ᱴᱷᱮᱱ ᱯᱨᱳᱜᱨᱟᱢ ᱦᱩᱭᱩᱜ ᱠᱟᱱ ᱚᱸᱰᱮ ᱠᱷᱚᱱ᱾ ᱟᱨ ᱱᱚᱛᱮ ᱠᱷᱚᱱ ᱜᱮ ᱟᱹᱰᱤ ᱵᱷᱤᱲ ᱟᱹᱭᱠᱟᱹᱜ ᱠᱟᱱᱟ, ᱟᱨ ᱱᱚᱸᱰᱮ ᱥᱮᱴᱮᱨ ᱠᱟᱛᱮᱫ ᱢᱟ ᱟᱨᱦᱚᱸ ᱡᱟᱹᱥᱛᱤ ᱵᱷᱤᱲ ᱜᱮ ᱧᱮᱞᱚᱜ ᱠᱟᱱᱟ᱾ ᱮᱠᱫᱚᱢ ᱢᱟᱱᱮ ᱯᱮᱨᱮᱡ ᱦᱚᱲ ᱢᱮᱱᱟᱜ ᱠᱚᱣᱟ, ᱟᱨ ᱪᱟᱞᱟᱜ ᱞᱟᱹᱜᱤᱫ ᱦᱚᱨ ᱦᱚᱸ ᱵᱟᱝ ᱧᱟᱢᱚᱜ ᱠᱟᱱᱟ᱾ ᱟᱨ ᱱᱚᱸᱰᱮ ᱜᱮᱴ ᱴᱷᱮᱱ ᱢᱮᱱᱟᱜ ᱞᱮᱭᱟ, ᱟᱨ ᱛᱤᱱᱨᱮ ᱵᱷᱤᱛᱨᱤ ᱥᱮᱫ ᱞᱮ ᱵᱚᱞᱚᱭᱮᱱᱟ, ᱵᱷᱤᱛᱨᱤ ᱥᱮᱱ ᱢᱟ ᱮᱠᱫᱚᱢ ᱠᱷᱟᱹᱞᱤ ᱜᱮᱭᱟ᱾ ᱦᱚᱲ ᱢᱟ ᱡᱚᱛᱚ ᱜᱮ ᱵᱟᱦᱨᱮ ᱥᱮᱫ ᱠᱚᱨᱮ ᱠᱚ ᱠᱚᱭᱚᱜ ᱵᱟᱲᱟᱭᱮᱫ ᱠᱟᱱᱟ ᱥᱮ ᱠᱚ ᱫᱟᱬᱟ ᱵᱟᱲᱟᱭ ᱠᱟᱱᱟ, ᱟᱨ ᱵᱷᱤᱛᱨᱤ ᱥᱮᱫ ᱨᱮᱫᱚ ᱠᱷᱟᱹᱞᱤ ᱜᱮᱭᱟ᱾ ᱟᱨ ᱩᱱᱟᱹᱜ ᱫᱚ ᱵᱟᱝ ᱠᱷᱟᱹᱞᱤᱭᱟ, ᱮᱱᱨᱮᱦᱚᱸ ᱵᱷᱤᱛᱨᱤ ᱥᱮᱫ ᱨᱮᱦᱚᱸ ᱢᱮᱱᱟᱜᱼᱟ, ᱪᱮᱫᱟᱜ ᱥᱮ ᱯᱮᱱᱰᱮᱞ ᱠᱟᱹᱴᱤᱡ ᱜᱮᱭᱟ ᱟᱨ ᱥᱤᱛᱩᱝ ᱠᱟᱜᱼᱟ ᱟᱹᱰᱤ ᱠᱟᱡᱟᱠ, ᱚᱱᱟᱛᱮ ᱫᱟᱨᱮ ᱩᱢᱩᱞ ᱠᱚᱨᱮ ᱡᱟᱹᱥᱛᱤ ᱦᱚᱲ ᱢᱮᱱᱟᱜ ᱠᱚᱣᱟ ᱟᱨ ᱟᱞᱮ ᱦᱚᱸ ᱢᱮᱱᱟᱜ ᱞᱮᱭᱟ ᱫᱟᱨᱮ ᱩᱢᱩᱞ ᱨᱮᱜᱮ, ᱪᱮᱫᱟᱜ ᱥᱮ ᱚᱸᱰᱮ ᱯᱮᱱᱰᱮᱞ ᱴᱷᱮᱱ ᱪᱟᱞᱟᱜ ᱞᱟᱹᱜᱤᱫ ᱢᱟᱱᱮ ᱟᱹᱰᱤ ᱤᱭᱟᱹ ᱜᱮᱭᱟ, ᱢᱟᱱᱮ ᱥᱤᱛᱩᱝ ᱜᱮᱭᱟ᱾ ᱟᱨ ᱱᱤᱛᱚᱜ ᱞᱮ ᱪᱟᱞᱟᱜ ᱠᱟᱱᱟ ᱱᱚᱜᱼᱚᱭ ᱡᱟᱦᱟᱸ ᱨᱮ ᱥᱴᱮᱪᱩ ᱠᱚ ᱵᱮᱱᱟᱣ ᱟᱠᱟᱫᱟ ᱥᱤᱫᱩ ᱠᱟᱹᱱᱦᱩ ᱢᱩᱨᱢᱩ ᱛᱟᱹᱠᱤᱱᱟᱜ, ᱟᱨ ᱱᱚᱣᱟ ᱫᱚ ᱱᱤᱛ ᱡᱟᱦᱟᱸ ᱞᱮ ᱪᱟᱞᱟᱜ ᱠᱟᱱ, ᱱᱚᱸᱰᱮ ᱫᱚ ᱳᱯᱮᱱᱤᱝ ᱫᱚ ᱵᱟᱝ ᱦᱩᱭ ᱠᱟᱱᱟ, ᱮᱠᱮᱱ ᱱᱚᱸᱰᱮ ᱫᱚ ᱦᱚᱲ ᱠᱚᱠᱚ ᱪᱟᱞᱟᱜ ᱠᱟᱱᱟ ᱧᱮᱞ ᱞᱟᱹᱜᱤᱫ ᱢᱮᱱ ᱠᱟᱛᱮ, ᱢᱮᱱᱠᱷᱟᱱ ᱳᱯᱮᱱᱤᱝ ᱫᱚ ᱱᱤᱛ ᱦᱟᱹᱵᱤᱡ ᱵᱟᱝ ᱦᱩᱭ ᱠᱟᱱᱟ᱾ ᱪᱮᱫᱟᱜ ᱥᱮ ᱱᱚᱣᱟ ᱳᱯᱮᱱᱤᱝ ᱡᱟᱦᱟᱸᱭ ᱳᱯᱮᱱᱤᱝᱟ, ᱩᱱᱤ ᱱᱤᱛ ᱦᱟᱹᱵᱤᱡ ᱵᱟᱭ ᱥᱮᱴᱮᱨ ᱠᱟᱱᱟ, ᱡᱟᱦᱟᱸ ᱫᱚ ᱵᱤᱴᱤᱟᱨ ᱨᱮᱱ ᱪᱤᱯ ᱯᱨᱚᱢᱳᱫ ᱵᱚᱨᱚ, ᱩᱱᱤ ᱱᱤᱛ ᱦᱟᱹᱵᱤᱡ ᱟᱹᱣᱨᱤ ᱥᱮᱴᱮᱨᱚᱜ ᱛᱮ ᱱᱚᱣᱟ ᱨᱮᱱᱟᱜ ᱳᱯᱮᱱᱤᱝ ᱠᱟᱹᱢᱤ ᱦᱚᱨᱟ ᱫᱚ ᱵᱟᱝ ᱦᱩᱭ ᱠᱟᱱᱟ᱾ ᱟᱨ ᱱᱚᱸᱰᱮ ᱵᱚᱱ ᱧᱮᱞ ᱫᱟᱲᱮᱭᱟᱜ ᱠᱟᱱᱟ, ᱱᱚᱸᱰᱮ ᱦᱚᱸ ᱟᱹᱰᱤ ᱵᱷᱤᱲ ᱠᱟᱱᱟ᱾ ᱟᱨ ᱵᱷᱤᱲ ᱢᱟᱱᱮ ᱟᱹᱰᱤ ᱠᱟᱡᱟᱠ ᱵᱷᱤᱲ ᱠᱟᱱᱟ, ᱢᱟᱱᱮ ᱱᱤᱡᱮᱨ ᱪᱟᱞᱟᱜ ᱞᱟᱹᱜᱤᱫ ᱰᱟᱦᱟᱨ ᱦᱚᱸ ᱵᱟᱹᱱᱩᱜᱼᱟ᱾ ᱟᱨ ᱱᱚᱸᱰᱮ ᱵᱚᱱ ᱧᱮᱞ ᱫᱟᱲᱮᱭᱟᱜ ᱠᱟᱱᱟ, ᱢᱩᱨᱛᱤ ᱠᱤᱱ ᱵᱚᱱ ᱧᱮᱞ ᱧᱟᱢᱮᱫ ᱠᱤᱱᱟ᱾ ᱟᱨ ᱪᱮᱛᱟᱱ ᱠᱷᱚᱱ ᱠᱤᱪᱨᱤᱡ ᱛᱮᱠᱚ ᱯᱚᱴᱚᱢ ᱟᱠᱟᱫᱟ, ᱪᱮᱫᱟᱜ ᱥᱮ ᱱᱚᱣᱟ ᱨᱮᱱᱟᱜ ᱱᱤᱛ ᱦᱟᱹᱵᱤᱡ ᱳᱯᱮᱱᱤᱝ ᱥᱮᱨᱮᱢᱚᱱᱤ ᱵᱟᱝ ᱦᱩᱭ ᱠᱟᱱᱟ᱾ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ, ᱵᱷᱤᱰᱤᱭᱳ ᱚᱠᱟ ᱠᱷᱚᱱ ᱯᱮ ᱧᱮᱞᱮᱫ ᱛᱟᱵᱚᱱᱟ ᱟᱨ ᱟᱯᱮ ᱚᱠᱟᱴᱟᱜ ᱯᱨᱳᱜᱨᱟᱢ ᱨᱮᱯᱮ ᱥᱮᱞᱮᱫ ᱞᱮᱱᱟ, ᱚᱠᱟ ᱰᱤᱥᱴᱨᱤᱠ, ᱚᱠᱟ ᱥᱴᱮᱴ ᱨᱮ, ᱟᱯᱮ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱸᱰᱮ ᱪᱮᱫ ᱞᱮᱠᱟ ᱢᱟᱱᱟᱣ ᱦᱩᱭᱱᱟ, ᱚᱱᱟ ᱦᱚᱸ ᱞᱟᱹᱭ ᱛᱟᱵᱚᱱ ᱯᱮ᱾ ᱱᱚᱣᱟ ᱫᱚ ᱠᱟᱱᱟ ᱡᱟᱦᱟᱸ ᱯᱨᱳᱜᱨᱟᱢ ᱦᱩᱭᱱᱟ, ᱚᱱᱟ ᱥᱩᱨ ᱨᱮ ᱢᱤᱫᱴᱮᱱ ᱠᱟᱹᱴᱤᱡ ᱢᱟᱪᱷᱟ ᱵᱟᱡᱟᱨ ᱛᱟᱦᱮᱸ ᱠᱟᱱᱟ ᱟᱨ ᱚᱸᱰᱮ ᱜᱮ ᱟᱨᱦᱚᱸ ᱫᱚᱠᱟᱱ ᱠᱚᱠᱚ ᱟᱹᱜᱩ ᱟᱠᱟᱫ ᱛᱟᱦᱮᱸ ᱠᱟᱱᱟ ᱟᱨ ᱟᱹᱰᱤ ᱠᱟᱡᱟᱠ ᱵᱷᱤᱲ ᱠᱟᱱ ᱛᱟᱦᱮᱸ ᱠᱟᱱᱟ ᱱᱚᱸᱰᱮ ᱦᱚᱸ᱾ ᱟᱨ ᱱᱚᱜᱼᱚ ᱱᱚᱣᱟ ᱵᱷᱤᱭᱩᱥ ᱧᱮᱞ ᱠᱟᱛᱮ ᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱨᱟᱸᱜᱟᱣ ᱵᱷᱤᱲ ᱠᱟᱱ ᱛᱟᱦᱮᱸ ᱠᱟᱱᱟ ᱢᱮᱱ ᱠᱟᱛᱮ᱾ ᱟᱨ ᱱᱚᱜᱼᱚᱭ ᱯᱮ ᱧᱮᱞᱮᱫ ᱠᱟᱱ, ᱱᱚᱣᱟ ᱫᱚ ᱠᱟᱱᱟ ᱱᱮᱥᱚᱱᱟᱞ ᱦᱟᱭᱣᱮ ᱠᱷᱚᱱ ᱱᱟᱛᱮ ᱞᱟᱛᱟᱨ ᱥᱮᱱᱟᱜ ᱵᱷᱤᱭᱩᱥ, ᱡᱟᱦᱟᱸ ᱫᱚ ᱯᱨᱳᱜᱨᱟᱢ ᱦᱩᱭᱩᱜ ᱠᱟᱱᱟ ᱚᱱᱛᱮᱱᱟᱜ ᱪᱮᱫ ᱞᱮᱠᱟ ᱵᱷᱤᱲ ᱧᱮᱞᱚᱜ ᱠᱟᱱᱟ᱾ ᱟᱨ ᱟᱹᱰᱤ ᱠᱟᱡᱟᱠ ᱜᱮ ᱦᱚᱲ ᱠᱚ ᱡᱟᱨᱣᱟ ᱞᱮᱱᱟ, ᱜᱚᱴᱟ ᱥᱟᱺᱜᱤᱧ ᱥᱟᱺᱜᱤᱧ ᱠᱷᱚᱱ ᱠᱚ ᱦᱮᱡ ᱞᱮᱱᱟ ᱱᱟᱣᱟ ᱱᱟᱣᱟ ᱦᱚᱲ, ᱪᱮᱫᱟᱜ ᱥᱮ ᱱᱚᱸᱰᱮ ᱯᱟᱹᱦᱤᱞ ᱫᱷᱟᱣ ᱜᱮ ᱦᱩᱭ ᱠᱟᱱᱟ᱾ ᱟᱨ ᱱᱚᱝᱠᱟ ᱵᱷᱤᱲ ᱫᱚ ᱯᱟᱥᱮᱡ ᱡᱟᱦᱟᱸ ᱨᱮᱜᱮ ᱵᱟᱝ ᱦᱩᱭ ᱵᱟᱲᱟᱣ ᱠᱟᱱᱟ ᱤᱧᱟᱹᱜ ᱵᱩᱡᱷᱟᱹᱣ ᱨᱮ, ᱯᱟᱥᱮᱡ ᱱᱚᱸᱰᱮ ᱟᱹᱰᱤ ᱠᱟᱡᱟᱠ ᱵᱷᱤᱲ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱵᱷᱤᱲ ᱠᱟᱱᱟ ᱢᱮᱱ ᱠᱟᱛᱮ᱾ ᱟᱨ ᱱᱤᱛᱚᱜ ᱱᱚᱣᱟ ᱳᱯᱮᱱᱤᱝ ᱥᱮᱨᱮᱢᱚᱱᱤ ᱱᱚᱸᱰᱮ ᱦᱩᱭ ᱠᱩᱞᱟᱹᱣ ᱱᱟ, ᱦᱩᱭ ᱠᱚᱢᱯᱞᱤᱴ ᱱᱟ᱾ ᱟᱨ ᱱᱚᱸᱰᱮ ᱵᱚᱱ ᱧᱮᱞ ᱫᱟᱲᱮᱭᱟᱜ ᱠᱟᱱᱟ ᱚᱠᱟᱴᱟᱜ ᱠᱤᱪᱨᱤᱡ ᱛᱮᱠᱚ ᱯᱚᱴᱚᱢ ᱠᱟᱜ ᱠᱤᱱ ᱛᱟᱦᱮᱸ ᱠᱟᱱ ᱥᱤᱫᱩ ᱢᱩᱨᱢᱩ ᱟᱨ ᱠᱟᱹᱱᱦᱩ ᱢᱩᱨᱢᱩ ᱛᱟᱹᱠᱤᱱ, ᱱᱤᱛᱚᱜ ᱩᱱᱠᱤᱱ ᱦᱚᱸᱠᱚ ᱚᱴᱟᱜ ᱠᱮᱫ ᱠᱤᱱᱟ᱾ ᱟᱨ ᱱᱚᱸᱰᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱥᱴᱮᱪᱩ ᱱᱚᱸᱰᱮ ᱢᱤᱫᱴᱮᱱ ᱛᱮᱭᱟᱨᱮᱱᱟ ᱟᱵᱚ ᱥᱟᱱᱛᱷᱟᱞ ᱠᱚᱞᱚᱱᱤ ᱨᱮ᱾ ᱟᱨ ᱱᱚᱸᱰᱮᱱ ᱠᱚ ᱦᱚᱲ ᱞᱟᱹᱜᱤᱫ ᱥᱮ ᱡᱟᱦᱟᱸᱭ ᱜᱮ ᱱᱚᱸᱰᱮ ᱠᱚ ᱦᱤᱡᱩᱜᱼᱟ, ᱵᱚᱞᱮ ᱵᱩᱡᱷᱟᱹᱣ ᱫᱟᱲᱮᱭᱟᱜ ᱠᱚ ᱱᱚᱣᱟ ᱫᱚ ᱥᱟᱱᱛᱷᱟᱞ ᱟᱹᱛᱩ ᱠᱟᱱᱟ ᱥᱮ ᱥᱟᱱᱛᱷᱟᱞ ᱠᱚᱞᱚᱱᱤ ᱨᱮᱞᱮ ᱵᱚᱞᱚᱭᱮᱱᱟ ᱢᱮᱱ ᱠᱟᱛᱮᱫ᱾ ᱟᱨ ᱱᱚᱣᱟ ᱫᱚ ᱞᱟᱜᱽ ᱵᱷᱟᱜᱽ ᱱᱮᱥᱚᱱᱟᱞ ᱦᱟᱭᱣᱮ ᱠᱷᱚᱱ 100 ᱢᱤᱴᱟᱨ ᱥᱮ 150 ᱢᱤᱴᱟᱨ ᱯᱷᱟᱨᱟᱠ ᱨᱮ ᱢᱮᱱᱟᱜᱼᱟ᱾ ᱟᱨ ᱤᱧᱟᱹᱜ ᱵᱩᱡᱷᱟᱹᱣ ᱨᱮ ᱯᱟᱥᱮᱡ ᱱᱚᱣᱟ ᱫᱚ ᱛᱷᱚᱲᱟ ᱜᱟᱱ ᱯᱷᱟᱨᱟᱠ ᱧᱚᱜ ᱮᱱᱟ ᱨᱮᱦᱚᱸ, ᱱᱚᱣᱟ ᱥᱩᱨ ᱧᱚᱜ ᱨᱮ ᱛᱟᱦᱮᱸ ᱞᱮᱱᱠᱷᱟᱱ ᱨᱳᱰ ᱥᱩᱨ ᱨᱮ ᱥᱮ ᱦᱟᱭᱣᱮ ᱥᱩᱨ ᱨᱮ, ᱛᱚᱵᱮ ᱟᱨᱦᱚᱸ ᱟᱹᱰᱤ ᱱᱟᱯᱟᱭ ᱠᱚᱜᱼᱟ᱾ ᱢᱮᱱᱠᱷᱟᱱ ᱮᱱᱨᱮᱦᱚᱸ ᱵᱟᱝ ᱪᱤᱠᱟᱹᱣ ᱠᱟᱱᱟ, ᱨᱳᱰ ᱠᱷᱚᱱ ᱟᱹᱰᱤ ᱡᱟᱹᱥᱛᱤ ᱫᱚ ᱵᱟᱝ ᱥᱟᱺᱜᱤᱧᱟ, ᱨᱳᱰ ᱠᱷᱚᱱ ᱠᱚᱭᱚᱜ ᱞᱮᱠᱷᱟᱱ ᱧᱮᱞ ᱧᱟᱢᱚᱜᱼᱟ᱾ ᱟᱨ ᱩᱥᱩᱞ ᱨᱮᱠᱚ ᱵᱮᱱᱟᱣ ᱟᱠᱟᱫ ᱠᱤᱱ ᱛᱮ ᱥᱟᱺᱜᱤᱧ ᱠᱷᱚᱱ ᱜᱮ ᱧᱮᱞ ᱧᱟᱢᱚᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱵᱷᱤᱲ ᱦᱩᱭ ᱠᱟᱱᱟ ᱯᱟᱹᱦᱤᱞ ᱫᱷᱟᱣ ᱱᱚᱰᱮ ᱥᱴᱮᱪᱩ ᱦᱩᱭᱮᱱ ᱠᱷᱟᱹᱛᱤᱨ ᱛᱮ ᱦᱚᱲ ᱧᱮᱧᱮᱞ ᱠᱚ ᱦᱮᱡ ᱠᱟᱱᱟ ᱟᱨ ᱢᱤᱫ ᱵᱟᱨ ᱦᱚᱲ ᱯᱷᱳᱴᱳ ᱠᱚ ᱛᱩᱞᱟᱹᱣᱮᱫ ᱠᱟᱱᱟ ᱱᱚᱣᱟ ᱥᱴᱮᱪᱩ ᱴᱷᱮᱱ᱾ ᱚᱸᱰᱮ ᱧᱮᱞ ᱵᱟᱲᱟ ᱵᱷᱟᱜᱟᱣ ᱠᱟᱛᱮ ᱟᱨᱦᱚᱸ ᱛᱤᱨᱮᱞᱮ ᱨᱩᱣᱟᱹᱲ ᱮᱱᱟ ᱯᱨᱳᱜᱨᱟᱢ ᱨᱮ, ᱱᱚᱰᱮ ᱢᱟ ᱟᱹᱰᱤ ᱠᱟᱡᱟᱠ ᱵᱷᱤᱲ ᱠᱟᱱ ᱛᱟᱦᱮᱸ ᱠᱟᱱᱟ ᱛᱟᱭᱚᱢ ᱛᱮᱢᱟ, ᱟᱨ ᱧᱩᱦᱩᱢᱚᱜ ᱠᱟᱱ ᱛᱟᱦᱮᱸ ᱠᱟᱱᱟ, ᱚᱱᱟᱛᱮ ᱟᱹᱰᱤ ᱢᱚᱡᱽ ᱠᱮᱢᱮᱨᱟ ᱨᱮᱦᱚᱸ ᱵᱟᱭ ᱠᱚᱵᱷᱟᱨ ᱞᱮᱫᱟ ᱥᱮ ᱢᱚᱡᱽ ᱵᱟᱝ ᱧᱮᱞᱚᱜ ᱠᱟᱱᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱵᱷᱤᱰᱤᱭᱳ ᱯᱮ ᱠᱩᱥᱤᱭᱟᱫᱟ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱨᱮ ᱞᱟᱹᱭ ᱛᱟᱵᱚᱱ ᱯᱮ ᱟᱯᱮ ᱚᱠᱟ ᱠᱚᱨᱮ ᱯᱮ ᱢᱟᱱᱟᱣ ᱠᱮᱫ ᱛᱟᱵᱚᱱᱟ ᱥᱮ ᱚᱠᱟ ᱠᱚᱨᱮ ᱯᱮ ᱪᱟᱞᱟᱣ ᱞᱮᱱ ᱛᱟᱵᱚᱱᱟ᱾ ᱟᱨ ᱱᱚᱣᱟ ᱯᱷᱮᱥᱵᱩᱠ ᱯᱮᱡᱽ ᱦᱚᱸ ᱯᱷᱚᱞᱳᱭ ᱛᱟᱵᱚᱱ ᱯᱮ, ᱟᱨ ᱤᱭᱩᱴᱩᱵᱽ ᱨᱮᱯᱮ ᱧᱮᱞᱮᱫ ᱠᱟᱱ ᱠᱷᱟᱱ ᱥᱟᱵᱥᱠᱨᱟᱭᱤᱵᱽ ᱛᱟᱵᱚᱱ ᱯᱮ᱾ ᱢᱟ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱤᱝᱠᱟ ᱜᱮ᱾ ᱢᱟ ᱡᱚᱛᱚ ᱠᱚ ᱟᱨ ᱢᱤᱫ ᱫᱷᱟᱣ ᱦᱩᱞ ᱡᱚᱦᱟᱨ᱾